5 ᱥᱮᱯᱴᱮᱢᱵᱚᱨ ᱫᱚ ᱵᱷᱟᱨᱚᱛ ᱫᱤᱥᱚᱢ ᱨᱮᱭᱟᱜ ᱱᱟᱜᱟᱢ ᱨᱮ ᱫᱤᱥᱟᱹ ᱫᱚᱦᱚ ᱞᱮᱠᱟᱱ ᱟᱨ ᱞᱟᱹᱠᱛᱤᱭᱟᱱ ᱢᱤᱫ ᱢᱟᱦᱟ ᱠᱟᱱᱟ᱾ ᱱᱤᱭᱟᱹ ᱢᱟᱦᱟ ᱫᱚ ᱢᱟᱪᱮᱫ ᱢᱟᱦᱟ ᱢᱮᱱᱛᱮ ᱵᱷᱟᱨᱚᱛ ᱫᱤᱥᱚᱢ ᱨᱮ ᱢᱟᱱᱟᱣ ᱵᱟᱛᱟᱣ ᱦᱩᱭᱩᱜᱼᱟ᱾ ᱱᱤᱭᱟᱹ ᱢᱟᱦᱟ ᱛᱟᱞᱟᱛᱮ ᱵᱷᱟᱨᱚᱛ ᱫᱤᱥᱚᱢ ᱨᱮᱱ ᱥᱟᱱᱟᱢ ᱢᱟᱪᱮᱫ ᱟᱨ ᱢᱟᱪᱮᱛᱟᱹᱱᱤ ᱠᱚ ᱥᱚᱢᱢᱟᱱ ᱟᱨ ᱫᱩᱞᱟᱹᱲ ᱥᱟᱨᱦᱟᱣ ᱥᱚᱫᱚᱨ ᱦᱩᱭᱩᱜᱼᱟ᱾ ᱠᱟᱛᱷᱟ ᱛᱮ ᱢᱮᱱᱟᱜᱼᱟ, ᱜᱚᱜᱚ ᱡᱟᱱᱟᱢᱮ ᱮᱢᱚᱜᱼᱟ ᱟᱨ ᱢᱤᱫᱴᱮᱱ ᱥᱟᱹᱨᱤ ᱢᱟᱪᱮᱫ ᱫᱚ ᱡᱤᱣᱤ ᱫᱟᱱᱮ ᱮᱢᱚᱜᱼᱟ᱾ ᱪᱮᱫᱟᱜ ᱥᱮ ᱥᱮᱪᱮᱫ ᱵᱮᱜᱚᱨ ᱢᱤᱫᱴᱮᱱ ᱡᱤᱣᱤ ᱫᱚ ᱧᱩᱛᱟᱹᱛ ᱜᱮᱭᱟ᱾ ᱤᱝᱨᱮᱡᱤ ᱛᱮ ᱢᱤᱫᱴᱮᱱ ᱠᱟᱛᱷᱟ ᱢᱮᱱᱟᱜᱼᱟ, "A good teacher is like a candle, it consumes itself to light the way for others." ᱢᱤᱫᱴᱮᱱ ᱢᱟᱪᱮᱫ ᱫᱚ ᱢᱟᱨᱥᱟᱞᱮ ᱮᱢᱚᱜᱼᱟ, ᱢᱮᱫ ᱢᱟᱨᱥᱟᱞ, ᱟᱹᱠᱤᱞ ᱢᱟᱨᱥᱟᱞ᱾ ᱥᱚᱢᱟᱡᱽ ᱥᱮ ᱥᱟᱶᱛᱟ ᱨᱮᱱ ᱵᱤᱥᱤ ᱡᱟᱝ ᱫᱚᱠᱚ ᱦᱩᱭᱩᱜ ᱠᱟᱱᱟ ᱢᱟᱪᱮᱫ ᱠᱚ᱾ ᱪᱮᱫᱟᱜ ᱥᱮ ᱢᱟᱪᱮᱫ ᱜᱮᱠᱚ ᱫᱟᱲᱮᱭᱟᱜᱼᱟ ᱥᱚᱢᱟᱡᱽ ᱫᱚ ᱱᱟᱯᱟᱭ ᱦᱚᱨ ᱛᱮ ᱪᱟᱞᱟᱣ ᱵᱟᱱᱟᱣ, ᱯᱟᱹᱴᱷᱩᱣᱟᱹ ᱠᱚ ᱱᱟᱯᱟᱭ ᱦᱚᱨ ᱛᱮ ᱟᱨ ᱱᱟᱯᱟᱭ ᱢᱟᱹᱱᱢᱤ ᱞᱮᱠᱟᱛᱮ ᱛᱮᱭᱟᱨ᱾ 5 ᱥᱮᱯᱴᱮᱢᱵᱚᱨ ᱫᱚ ᱵᱷᱟᱨᱚᱛ ᱫᱤᱥᱚᱢ ᱨᱮ ᱢᱟᱪᱮᱫ ᱢᱟᱦᱟ᱾ ᱱᱤᱭᱟᱹ ᱢᱟᱦᱟ ᱤᱫᱤ ᱠᱟᱛᱮ ᱱᱟᱯᱟᱭ ᱛᱮ ᱵᱟᱰᱟᱭ ᱞᱟᱹᱜᱤᱫ ᱛᱮ ᱵᱟᱰᱟᱭ ᱦᱩᱭᱩᱜᱼᱟ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱤᱫᱤ ᱠᱟᱛᱮ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ 1888 ᱥᱟᱞ ᱨᱮᱭᱟᱜ 5 ᱥᱮᱯᱴᱮᱢᱵᱚᱨ ᱡᱟᱱᱟᱢ ᱞᱮᱱᱟ᱾ ᱵᱷᱟᱨᱚᱛ ᱫᱤᱥᱚᱢ ᱨᱮᱱ ᱯᱟᱹᱦᱤᱞ ᱩᱯᱚᱨᱟᱥᱴᱨᱚᱯᱚᱛᱤ ᱟᱨ ᱫᱚᱥᱟᱨ ᱨᱟᱥᱴᱨᱚᱯᱚᱛᱤᱭᱮ ᱛᱟᱦᱮᱸ ᱠᱟᱱᱟ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱟᱨᱥᱚᱱᱤᱠ, ᱨᱟᱡᱽᱱᱳᱭᱛᱤᱠ ᱟᱨ ᱢᱤᱫ ᱥᱟᱹᱨᱤᱭᱟᱱ ᱢᱟᱪᱮᱫ ᱮ ᱛᱟᱦᱮᱸ ᱠᱟᱱᱟ᱾ 1962 ᱥᱟᱞ ᱨᱮ ᱩᱱᱤ ᱨᱮᱱ ᱯᱟᱹᱴᱷᱩᱣᱟᱹ ᱠᱚ ᱟᱭᱟᱜ ᱡᱟᱱᱟᱢ ᱢᱟᱦᱟ ᱯᱟᱞᱟᱣ ᱞᱟᱹᱜᱤᱫ ᱩᱱᱤ ᱴᱷᱮᱱ ᱪᱟᱞᱟᱣ ᱠᱟᱛᱮ ᱠᱚ ᱞᱟᱹᱭ ᱟᱫᱮ ᱨᱮ, ᱩᱱᱤ ᱞᱟᱹᱭ ᱠᱮᱫᱟ, "5 ᱥᱮᱯᱴᱮᱢᱵᱚᱨ ᱤᱧᱟᱹᱜ ᱡᱟᱱᱟᱢ ᱢᱟᱦᱟ ᱯᱟᱞᱟᱣ ᱵᱟᱝ ᱠᱟᱛᱮ ᱡᱩᱫᱤ ᱢᱟᱪᱮᱫ ᱢᱮᱱᱫᱚ ᱴᱤᱪᱟᱨᱥ ᱰᱮ ᱦᱤᱥᱟᱹᱵ ᱛᱮᱯᱮ ᱯᱟᱞᱟᱣ, ᱛᱚᱵᱮ ᱟᱹᱰᱤ ᱜᱚᱨᱚᱵ ᱤᱧ ᱵᱩᱡᱷᱟᱹᱣ ᱠᱮᱭᱟ᱾" ᱟᱨ ᱩᱱ ᱠᱷᱚᱱ ᱢᱮᱱᱫᱚ 1962 ᱥᱟᱞ ᱠᱷᱚᱱ ᱱᱤᱛ ᱦᱟᱹᱵᱤᱡ ᱛᱮ 5 ᱥᱮᱯᱴᱮᱢᱵᱚᱨ ᱫᱚ ᱵᱷᱟᱨᱚᱛ ᱫᱤᱥᱚᱢ ᱨᱮ ᱢᱟᱪᱮᱫ ᱢᱟᱦᱟ ᱦᱤᱥᱟᱹᱵ ᱛᱮ ᱯᱟᱞᱟᱣ ᱦᱩᱭᱩᱜ ᱠᱟᱱᱟ᱾